कि जो ऑलचिकी लागू होने जा रहा है, मुझे ये बिल्कुल भी नहीं पसंद है। क्योंकि देखिए, अगर हमको उसका बोली ही नहीं पसंद है, तो फिर हम लोग ये ऑलचिकी कैसे एक्सेप्ट करेंगे? यहाँ का जो ऑलचिकी लिपि है, वो ग्रामेटिकल हिसाब से बहुत ही खराब है। किसी भी एंगल से उसको देखा जाएगा तो वो अवैज्ञानिक लिपि है। इसीलिए हम लोग इसका जो है कभी भी मरते दम तक समर्थन नहीं करेंगे। ᱚᱞᱪᱤᱠᱤ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ᱾ ᱱᱚᱰᱮ ᱫᱚ ᱡᱟᱦᱟᱸ ᱞᱮᱠᱟ ᱛᱮᱜᱮ ᱮᱱᱤ ᱦᱟᱣ ᱟᱞᱮ ᱚᱞᱪᱤᱠᱤ ᱞᱮ ᱵᱤᱨᱳᱫᱟ, ᱚᱞᱪᱤᱠᱤ ᱫᱚ ᱵᱟᱞᱮ ᱦᱩᱭ ᱦᱚᱪᱚᱣᱟᱜᱼᱟ᱾ ᱢᱩᱨᱫᱟᱵᱟᱫ! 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 ᱟᱯᱱᱟ ᱫᱮᱥ ᱨᱮ, ᱟᱢᱟᱜ ᱡᱟᱭᱜᱟ ᱨᱮ, ᱩᱲᱤᱥᱥᱟ ᱨᱮ ᱱᱚᱣᱟ ᱞᱟᱹᱜᱩᱭ ᱢᱮᱥᱮ, ᱠᱳᱭ ᱫᱤᱠᱠᱟᱛ ᱵᱟᱹᱱᱩᱜᱼᱟ᱾ ᱢᱮᱱᱠᱷᱟᱱ ᱥᱟᱱᱛᱟᱞ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ ᱟᱞᱮᱭᱟᱜ ᱞᱤᱯᱤ ᱵᱟᱵᱚᱫ ᱛᱮ᱾ ᱠᱷᱮᱨᱣᱟᱲ ᱦᱚᱯᱚᱱ ᱠᱚ ᱛᱟᱞᱟᱨᱮ ᱛᱮᱦᱮᱧ ᱪᱮᱫᱟᱜ ᱱᱚᱝᱠᱟᱱ ᱮᱴᱠᱮᱴᱚᱬᱮ ᱥᱤᱨᱡᱚᱱᱚᱜ ᱠᱟᱱᱟ? ᱠᱷᱮᱨᱣᱟᱲ ᱠᱷᱮᱨᱣᱟᱲ ᱠᱚ ᱛᱟᱞᱟᱨᱮ ᱱᱩᱱᱟᱹᱜ ᱨᱟᱯᱟᱪᱟᱜ ᱫᱚ ᱪᱮᱫᱟᱜ? ᱱᱚᱣᱟ ᱫᱷᱟᱹᱨᱛᱤ ᱨᱮ ᱠᱷᱮᱨᱣᱟᱲ ᱦᱚᱯᱚᱱᱟᱜ ᱩᱯᱨᱩᱢ ᱠᱚ ᱵᱟᱧᱪᱟᱣ ᱫᱚᱦᱚ ᱞᱟᱹᱜᱤᱫ ᱛᱮ ᱟᱢ ᱥᱤᱧ ᱧᱤᱫᱟᱹ ᱛᱤᱱᱟᱹᱜ ᱠᱩᱨᱩᱢᱩᱴᱩ ᱞᱮᱫᱼᱟ᱾ ᱟᱜᱟᱢ ᱰᱟᱦᱟᱨ ᱢᱟᱨᱥᱟᱞ ᱞᱟᱹᱜᱤᱫ ᱛᱮ ᱫᱤᱥᱚᱢ ᱫᱤᱥᱚᱢ ᱫᱟᱬᱟ ᱠᱟᱛᱮ ᱪᱤᱠᱤ ᱨᱮᱱᱟᱜ ᱢᱟᱨᱥᱟᱞ ᱵᱟᱹᱛᱤ ᱡᱮᱨᱮᱫ ᱞᱮᱫᱼᱟ, ᱡᱮᱢᱚᱱ ᱟᱜᱟᱢ ᱫᱤᱱ ᱨᱮ ᱠᱷᱮᱨᱣᱟᱲ ᱦᱚᱯᱚᱱ ᱠᱚ ᱧᱩᱛᱟᱹᱛ ᱠᱷᱚᱱ ᱠᱚ ᱢᱟᱨᱥᱟᱞᱚᱜ ᱢᱟ᱾ ᱟᱢᱮᱢ ᱧᱮᱞ ᱟᱠᱟᱫ ᱠᱩᱠᱢᱩ ᱫᱚ ᱪᱮᱫ ᱠᱩᱠᱢᱩ ᱨᱮᱜᱮ ᱛᱟᱦᱮᱱᱟ? ᱟᱢᱟᱜ ᱩᱫᱩᱜ ᱦᱚᱨ ᱰᱟᱦᱟᱨ ᱛᱮᱫᱚ ᱪᱮᱫ ᱠᱷᱮᱨᱣᱟᱲ ᱠᱚ ᱵᱟᱝᱞᱮ ᱛᱟᱲᱟᱢ ᱫᱟᱲᱮᱭᱟᱜᱼᱟ? ᱢᱟ, ᱟᱢᱜᱮ ᱟᱞᱮ ᱠᱚ ᱫᱤᱥᱟᱹ ᱩᱫᱩᱜ ᱟᱞᱮ ᱢᱮ᱾ ᱦᱚᱲᱢᱚ ᱡᱤᱣᱤ ᱨᱮ ᱫᱟᱲᱮ ᱮᱢᱟᱞᱮᱢ᱾ ᱟᱢᱮᱢ ᱯᱟᱨᱪᱟᱣ ᱦᱚᱴᱚ ᱟᱠᱟᱫ ᱯᱟᱹᱨᱥᱤ ᱯᱚᱦᱟ ᱥᱟᱱᱟᱢ ᱦᱚᱲ ᱛᱮᱜᱮᱞᱮ ᱡᱚᱛᱚᱱ ᱦᱟᱨᱟ ᱠᱟᱛᱮ ᱞᱮ ᱜᱮᱞᱮ ᱵᱤᱞᱤ ᱦᱚᱪᱚᱭ ᱢᱟ ᱟᱨ ᱫᱤᱥᱚᱢ ᱫᱤᱥᱚᱢ ᱯᱟᱥᱱᱟᱣ ᱢᱟ᱾ ᱭᱟ, ᱥᱤᱵᱩ ᱫᱟ ᱫᱚ ᱛᱮᱦᱮᱧ ᱫᱚᱠᱟᱱᱮ ᱠᱷᱩᱞᱟᱹᱣᱟ ᱥᱮ ᱵᱟᱝᱟ? ᱥᱮ ᱱᱟᱣᱟ ᱵᱟᱯᱞᱟ ᱟᱠᱟᱱ ᱛᱮ ᱦᱤᱲᱤᱧ ᱠᱮᱜᱼᱟᱭ? ᱦᱳᱭ, ᱯᱟᱞᱮ ᱱᱟᱣᱟ ᱜᱮ ᱵᱟᱯᱞᱟ ᱟᱠᱟᱱ ᱛᱮ ᱚᱱᱟᱛᱮ᱾ ᱦᱳᱭ, ᱯᱟᱞᱮ᱾ ᱱᱮᱛᱟᱨ ᱱᱚᱣᱟ ᱥᱳᱥᱟᱞ ᱢᱤᱰᱤᱭᱟ ᱡᱟᱦᱟᱸ ᱛᱤ ᱨᱮᱜᱮ ᱦᱚᱲ ᱧᱮᱞ ᱠᱚᱢᱮ, ᱦᱚᱲ ᱱᱮᱭᱟᱣ ᱛᱟᱯᱟᱢ ᱟᱠᱟ ᱜᱮᱠᱚ ᱛᱟᱦᱮᱱ ᱠᱟᱱᱟ᱾ ᱚᱠᱚᱭ ᱭᱟ ᱚᱱᱠᱟ ᱫᱚᱠᱚ ᱱᱮᱭᱟᱣᱮᱱᱟ? ᱚᱠᱚᱭ ᱟᱨ ᱵᱟᱝ, ᱟᱵᱚ ᱦᱚᱲ ᱠᱚᱜᱮ᱾ ᱱᱮᱛᱟᱨ ᱪᱮᱫ ᱢᱤᱫᱴᱟᱝ ᱪᱟᱹᱞᱩ ᱟᱠᱟᱱᱟ ᱚᱞᱪᱤᱠᱤ ᱤᱫᱤ ᱠᱟᱛᱮᱫ, ᱧᱮᱞᱛᱮ ᱵᱚᱦᱚᱜ ᱠᱚ ᱠᱷᱟᱨᱟᱯ ᱜᱮᱢ ᱵᱩᱡᱷᱟᱹᱣᱟ᱾ ᱟᱢᱟᱜ ᱵᱚᱦᱚᱜ ᱫᱚ ᱟᱫᱚ ᱪᱮᱫ ᱞᱮᱠᱟᱨᱮ ᱠᱷᱟᱨᱟᱯᱚᱜ ᱠᱟᱱᱟ? ᱟᱫᱷᱟᱱ ᱦᱚᱲ ᱠᱚ ᱢᱮᱱᱟ ᱚᱞᱪᱤᱠᱤ ᱛᱮᱵᱚᱱ ᱚᱞᱚᱜᱼᱟ, ᱟᱨ ᱟᱫᱷᱟᱱ ᱦᱚᱲ ᱠᱚ ᱢᱮᱱᱟ ᱚᱞᱪᱤᱠᱤ ᱛᱮ ᱵᱟᱞᱮ ᱚᱞᱚᱜᱼᱟ᱾ ᱤᱧᱟᱹᱜ ᱢᱮᱱ ᱫᱚ ᱱᱚᱣᱟ, ᱡᱟᱦᱟᱸᱭ ᱵᱟᱭ ᱚᱞᱚᱜ ᱥᱟᱱᱟᱭᱮ ᱠᱟᱱᱟ ᱟᱞᱚ ᱚᱞᱚᱜ ᱢᱟ, ᱚᱱᱟ ᱫᱚ ᱪᱮᱫ ᱢᱮᱱᱟᱜᱼᱟ? ᱡᱩᱫᱤ ᱥᱟᱱᱛᱟᱲ ᱠᱟᱱᱟᱭ, ᱪᱮᱫᱟᱜ ᱵᱟᱭ ᱚᱞᱚᱜᱼᱟᱭ? ᱠᱟᱛᱷᱟ ᱫᱚ ᱥᱟᱱᱛᱟᱲ ᱥᱮ ᱫᱤᱠᱩ ᱨᱮᱭᱟᱜ ᱫᱚ ᱵᱟᱝ ᱠᱟᱱᱟ᱾ ᱚᱞᱪᱤᱠᱤ ᱫᱚ ᱢᱤᱫᱴᱟᱝ ᱯᱟᱹᱨᱥᱤ ᱠᱟᱱᱟ᱾ ᱡᱮᱛᱮ ᱯᱟᱹᱨᱥᱤ ᱛᱮ ᱡᱮᱛᱮ ᱦᱚᱲ ᱜᱮᱵᱚᱱ ᱚᱞ ᱯᱟᱲᱦᱟᱣ ᱫᱟᱲᱮᱭᱟᱜᱼᱟ᱾ ᱟᱨ ᱚᱠᱚᱭ ᱚᱞᱚᱜᱼᱟᱭ ᱵᱟᱭ ᱚᱞᱚᱜᱼᱟ, ᱚᱱᱟ ᱫᱚ ᱟᱯᱟᱱ ᱟᱹᱯᱤᱱᱟᱜ ᱠᱩᱥᱤ ᱠᱟᱱᱟ᱾ ᱮᱴᱟᱜ ᱯᱟᱹᱨᱥᱤ ᱛᱮ ᱚᱞ ᱯᱟᱲᱦᱟᱣ ᱵᱚᱱ ᱛᱟᱭᱚᱢ ᱟᱠᱟᱱᱟ᱾ ᱱᱤᱛᱚᱜ ᱮᱴᱟᱜ ᱡᱟᱹᱛᱤ ᱨᱮᱱ ᱦᱚᱲ ᱠᱚ ᱚᱞᱪᱤᱠᱤ ᱛᱮ ᱚᱞ ᱯᱟᱲᱦᱟᱣ ᱠᱟᱛᱮ ᱠᱚ PG PhD ᱮᱜᱼᱟ᱾ ᱟᱵᱚᱣᱟᱜ ᱯᱟᱹᱨᱥᱤ ᱛᱮᱦᱚᱸ ᱡᱩᱫᱤ ᱟᱵᱚ ᱵᱚᱱ ᱛᱟᱭᱚᱢ ᱠᱚᱜ ᱠᱷᱟᱱ ᱢᱟ ᱟᱹᱰᱤ ᱫᱩᱠ ᱨᱮᱱᱟᱜ ᱠᱟᱛᱷᱟ᱾ ᱟᱨ ᱚᱠᱚᱭᱟᱜ ᱪᱤᱠᱤ ᱤᱫᱤ ᱠᱟᱛᱮ ᱥᱮ ᱯᱟᱹᱨᱥᱤ ᱤᱫᱤ ᱠᱟᱛᱮ ᱢᱩᱨᱫᱟᱵᱟᱫᱽ ᱞᱟᱹᱭ ᱫᱚ ᱮᱠᱟᱞ ᱜᱮ ᱵᱟᱝ ᱞᱟᱹᱠᱛᱤ ᱠᱟᱱᱟ᱾ ᱱᱚᱣᱟ ᱚᱞᱪᱤᱠᱤ ᱤᱫᱤ ᱠᱟᱛᱮ ᱢᱩᱨᱫᱟᱵᱟᱫᱽ ᱯᱷᱩᱨᱫᱟᱵᱟᱫᱽ ᱠᱚ ᱟᱞᱚ ᱠᱚ ᱞᱟᱹᱭ ᱵᱟᱲᱟᱭ ᱢᱟ᱾ ᱟᱨ ᱵᱟᱠᱷᱟᱱ ᱟᱞᱮ ᱡᱩᱫᱤ ᱢᱩᱨᱫᱟᱵᱟᱫᱽ ᱞᱮ ᱮᱦᱚᱵ ᱟᱠᱟᱫ, ᱫᱟᱹᱲ ᱦᱚᱸᱞᱮ ᱦᱚᱪᱚ ᱠᱚᱣᱟ᱾ ᱮᱭᱟ, ᱟᱠᱚ ᱠᱚ ᱢᱮᱱᱮᱜᱼᱟ ᱟᱠᱚ ᱚᱞ ᱵᱟᱝ ᱜᱟᱱᱚᱜ ᱠᱟᱱᱟ, ᱚᱱᱟᱛᱮ ᱵᱟᱠᱚ ᱚᱞᱚᱜᱼᱟ᱾ ᱭᱟ ᱠᱚᱠᱞᱚ, ᱱᱟᱦᱮᱞ ᱠᱟᱬᱵᱟ ᱥᱟᱵ ᱜᱮ ᱵᱟᱢ ᱵᱟᱲᱟᱭᱟ, ᱟᱨ ᱥᱤᱭᱳᱜ ᱵᱟᱢ ᱜᱟᱱᱮᱫ ᱠᱷᱟᱱ ᱰᱟᱝᱨᱟᱢ ᱫᱚᱥᱮᱫ ᱠᱤᱱᱟ᱾ ᱱᱚᱝᱠᱟᱱ ᱠᱚᱠᱞᱚ ᱢᱟᱹᱱᱢᱤ ᱠᱚ ᱪᱮᱫᱟᱜ ᱛᱟᱨ ᱱᱚᱣᱟ ᱫᱷᱟᱹᱨᱛᱤ ᱨᱮᱠᱚ ᱡᱟᱱᱟᱢ ᱟᱠᱟᱱᱟ? ᱚᱞᱪᱤᱠᱤ ᱛᱮ ᱚᱞ ᱞᱮᱠᱷᱟᱱ ᱟᱵᱚᱣᱟᱜ ᱟᱹᱨᱤᱪᱟᱹᱞᱤ ᱨᱮ ᱟᱹᱰᱤ ᱜᱟᱱ ᱵᱚᱫᱚᱞ ᱦᱤᱡᱩᱜᱼᱟ᱾ ᱟᱵᱚᱣᱟᱜ ᱚᱨᱤᱡᱤᱱᱟᱞᱤᱴᱤ ᱜᱮ ᱟᱫ ᱩᱛᱟᱹᱨᱚᱜᱼᱟ᱾ ᱟᱨ ᱚᱞᱪᱤᱠᱤ ᱦᱚᱸ ᱟᱱᱥᱟᱭᱮᱱᱴᱤᱯᱷᱤᱠ ᱜᱮᱭᱟ᱾ ᱱᱚᱣᱟ ᱡᱟᱦᱟᱸᱭ ᱵᱮᱱᱟᱣ ᱞᱮᱜᱼᱟ, ᱩᱱᱤ ᱛᱚ 20 ᱵᱚᱪᱷᱚᱨ ᱜᱮ ᱛᱟᱦᱮᱸ ᱠᱟᱱᱟᱭ᱾ ᱩᱱᱤ ᱩᱱᱟᱹᱜ ᱠᱚᱢ ᱵᱚᱭᱮᱥ ᱨᱮ ᱪᱤᱠᱟᱹᱭ ᱚᱞ ᱠᱮᱜᱼᱟ? ᱩᱱᱤ ᱛᱤᱱᱟᱹᱜ ᱚᱞ ᱯᱟᱲᱦᱟᱣ ᱞᱮᱱᱛᱮ ᱚᱱᱟ ᱠᱚ ᱩᱰᱩᱠ ᱠᱮᱜᱼᱟ? ᱥᱟᱞᱟ ᱱᱮᱛᱟᱨ 20 ᱵᱚᱪᱷᱚᱨ ᱠᱚᱲᱟ ᱠᱚ ᱧᱮᱞ ᱠᱚᱢᱮ, ᱜᱚᱴᱟ ᱵᱚᱞ ᱮᱱᱮᱡ, ᱡᱟᱛᱨᱟ ᱯᱟᱛᱟ ᱫᱟᱬᱟ ᱛᱮᱜᱮ ᱠᱚ ᱫᱤᱱᱮᱜᱼᱟ᱾ ᱭᱟ, ᱥᱚᱢᱵᱷᱚᱵᱟᱜ ᱥᱚᱢᱵᱷᱚᱵ ᱟᱠᱟᱱᱟ᱾ ᱚᱱᱟᱛᱮ ᱩᱱᱠᱤᱱ ᱢᱟ ᱱᱚᱣᱟ ᱥᱚᱢᱟᱡᱽ ᱨᱮ ᱵᱚᱸᱜᱟ ᱞᱮᱠᱟ ᱠᱚ ᱢᱟᱱᱟᱣᱮᱫ ᱠᱤᱱ᱾ ᱚᱱᱟᱛᱤᱧ ᱢᱮᱱᱮᱜᱼᱟ, ᱢᱟᱹᱱᱢᱤ ᱨᱩᱯ ᱛᱮ ᱵᱚᱸᱜᱟ ᱞᱮᱠᱟ ᱱᱚᱣᱟ ᱫᱷᱟᱹᱨᱛᱤ ᱨᱮᱠᱤᱱ ᱚᱯᱮᱞ ᱞᱮᱱᱟ᱾ ᱟᱵᱚ ᱠᱚ ᱛᱟᱞᱟᱨᱮ ᱢᱟᱨᱥᱟᱞ ᱵᱟᱹᱛᱤ ᱡᱮᱨᱮᱫ ᱠᱟᱛᱮ ᱵᱚᱸᱜᱟ ᱫᱤᱥᱚᱢ ᱛᱮᱠᱤᱱ ᱨᱩᱣᱟᱹᱲ ᱮᱱᱟ᱾ ᱢᱮᱱᱠᱷᱟᱱ ᱟᱯᱮ ᱞᱮᱠᱟᱱ ᱛᱤᱱᱟᱹᱜ ᱜᱟᱱ ᱠᱟᱬᱟ ᱢᱟᱹᱱᱢᱤ ᱠᱟᱛᱷᱟ ᱜᱮ ᱵᱟᱯᱮ ᱵᱩᱡᱷᱟᱹᱣᱮᱫᱼᱟ᱾ ᱚᱞᱪᱤᱠᱤ ᱛᱮ ᱚᱞ ᱞᱮᱠᱷᱟᱱ ᱨᱚᱲ ᱨᱮ ᱥᱤᱵᱤᱞ ᱥᱚᱲᱚᱢ ᱟᱫᱚᱜ ᱠᱟᱱᱟ᱾ ᱱᱚᱣᱟ ᱡᱩᱫᱤ ᱦᱚᱲ ᱴᱷᱮᱱ ᱡᱚᱵᱚᱨᱡᱚᱥᱛᱤ ᱵᱚ ᱞᱟᱫᱮᱭᱟ, ᱱᱚᱣᱟ ᱫᱚ ᱤᱧᱟᱹᱜ ᱦᱤᱥᱟᱹᱵ ᱫᱚ ᱟᱹᱰᱤ ᱵᱟᱝ ᱴᱷᱤᱠᱚᱜ ᱠᱟᱱᱟ᱾ ᱭᱟ, ᱥᱤᱵᱤᱞ ᱥᱚᱲᱚᱢ ᱠᱟᱛᱷᱟᱢ ᱞᱟᱹᱭᱮᱜᱼᱟ᱾ ᱭᱟ, ᱨᱟᱱ ᱫᱚ ᱦᱮᱣᱮᱨ ᱜᱮ ᱵᱩᱡᱷᱟᱹᱜᱼᱟ, ᱟᱨ ᱜᱷᱟᱣ ᱵᱮᱥ ᱞᱟᱹᱜᱤᱫ ᱠᱷᱟᱱ ᱫᱚ ᱨᱟᱱ ᱫᱚ ᱡᱚᱢ ᱦᱩᱭᱩᱜ ᱜᱮᱭᱟ᱾ ᱚᱱᱟ ᱪᱮᱫ ᱠᱟᱱ ᱛᱟᱢᱟ ᱚᱱᱟ? ᱡᱟᱦᱟᱱᱟᱜ ᱠᱟᱱᱟ, ᱟᱢᱟᱜ ᱫᱚ ᱪᱮᱫ? ᱪᱮᱫ ᱢᱟᱞᱟ ᱠᱟᱱᱟ? ᱡᱟᱦᱟᱱᱟᱜ ᱜᱮ᱾ ᱫᱮᱠᱷᱟᱣ ᱢᱮᱥᱮ᱾ ᱵᱟᱹᱧ ᱫᱮᱠᱷᱟᱣᱟ ᱤᱧ ᱫᱚ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝᱟ, ᱵᱟᱹᱧ ᱫᱮᱠᱷᱟᱣᱟ᱾ ᱫᱮᱠᱷᱟᱣ ᱢᱮᱥᱮ, ᱭᱟ, ᱧᱮᱞᱟ᱾ ᱵᱟᱝ᱾ ᱫᱮᱠᱷᱟᱣ ᱢᱮᱥᱮ ᱭᱟ᱾ ᱫᱮᱠᱷᱟᱣ ᱢᱮᱭᱟ, ᱪᱮᱫ ᱢᱟᱞᱟ ᱠᱟᱱᱟ? ᱵᱟᱝ, ᱚᱦᱚᱸ, ᱫᱮᱠᱷᱟᱣ ᱢᱮᱭᱟ᱾ ᱫᱮᱠᱷᱟᱣ ᱢᱮ᱾ ᱵᱟᱝ ᱜᱮ᱾ ᱭᱟ, ᱫᱮᱠᱷᱟᱣ ᱢᱮ, ᱪᱮᱫ ᱢᱟᱞᱟ ᱠᱟᱱᱟ? ᱵᱟᱝ ᱜᱮ, ᱫᱮᱠᱷᱟᱣ ᱢᱮᱭᱟ᱾ ᱵᱟᱝ ᱜᱮ᱾ ᱭᱟ, ᱵᱟᱹᱧ ᱫᱮᱠᱷᱟᱣᱟ᱾ ᱵᱟᱝ ᱜᱮ, ᱵᱟᱝ ᱜᱮ᱾ ᱫᱮᱠᱷᱟᱣ ᱢᱮᱭᱟ᱾ ᱵᱟᱝ ᱜᱮ, ᱵᱟᱝ ᱜᱮ᱾ ᱮᱭ ᱵᱟᱹᱵᱩ, ᱮᱭ᱾ ᱵᱟᱹᱧ ᱫᱮᱠᱷᱟᱣᱟ᱾ ᱮᱭ ᱵᱟᱹᱵᱩ, ᱮᱭ᱾ ᱵᱟᱝ ᱜᱮ, ᱵᱟᱝ ᱜᱮ, ᱵᱟᱝ᱾ ᱵᱟᱝ, ᱵᱟᱹᱧ ᱫᱮᱠᱷᱟᱣᱟ᱾ ᱮᱭ ᱵᱟᱹᱵᱩ, ᱮᱭ᱾ ᱛᱷᱤᱨ ᱞᱮᱱ ᱵᱤᱱ ᱥᱮ, ᱮᱭ᱾ ᱟᱯᱮ ᱛᱷᱤᱨ ᱞᱮᱱ ᱵᱤᱱ᱾ ᱪᱮᱫᱟᱜ ᱯᱮ ᱠᱷᱟᱹᱯᱟᱹᱨᱤᱜ ᱠᱟᱱᱟ? ᱦᱮᱸ? ᱱᱩᱭ ᱚᱞᱪᱤᱠᱤ ᱢᱩᱨᱫᱟᱵᱟᱫ ᱢᱮᱱᱮᱜᱼᱟᱭ᱾ ᱦᱮᱸ? ᱤᱧ ᱫᱚ ᱵᱟᱹᱧ ᱢᱮᱱ ᱟᱠᱟᱫᱼᱟ᱾ ᱛᱚᱵᱮ ᱚᱞᱪᱤᱠᱤ ᱪᱮᱫᱟᱜ ᱵᱟᱢ ᱥᱟᱯᱳᱨᱴᱮᱜᱼᱟ? ᱵᱟᱹᱵᱩ, ᱪᱮᱫᱟᱜ ᱵᱟᱢ ᱥᱟᱯᱳᱨᱴᱮᱜᱼᱟ ᱞᱟᱹᱭ ᱢᱮᱥᱮ? ᱚᱞᱪᱤᱠᱤ ᱛᱮ ᱚᱞ ᱞᱮᱠᱷᱟᱱ ᱡᱚᱛᱚ ᱠᱟᱛᱷᱟ ᱚᱞ ᱵᱟᱝ ᱜᱟᱱᱚᱜ ᱠᱟᱱᱟ, ᱡᱟᱦᱟᱸ ᱞᱮᱠᱟ ᱢᱮᱫ, ᱜᱚᱡ, ᱫᱟᱜ ᱮᱢᱟᱱ ᱠᱚ᱾ ᱟᱨ ᱚᱞᱪᱤᱠᱤ ᱨᱮᱦᱚᱸ ᱛᱚ ᱚᱞ ᱠᱚᱢ ᱜᱮᱭᱟ᱾ ᱟᱪᱪᱷᱟ ᱵᱟᱹᱵᱩ, ᱟᱢ ᱚᱞᱪᱤᱠᱤᱢ ᱵᱟᱰᱟᱭᱟ? ᱚᱱᱟ ᱠᱚᱫᱚ ᱤᱧ ᱪᱮᱫ ᱦᱚᱸ ᱵᱟᱹᱧ ᱵᱟᱰᱟᱭᱟ᱾ ᱟᱞᱮ ᱨᱮᱱ ᱢᱟᱨᱟᱝ ᱦᱚᱲ ᱠᱚᱠᱚ ᱢᱮᱱᱟ, ᱚᱱᱟ ᱚᱞ ᱛᱮᱫᱚ ᱪᱮᱫ ᱦᱚᱸ ᱵᱟᱝ ᱜᱟᱱᱚᱜ ᱠᱟᱱᱟ, ᱚᱱᱟᱛᱮ ᱵᱟᱞᱮ ᱚᱞᱚᱜᱼᱟ᱾ ᱵᱟᱹᱵᱩ, ᱚᱞᱪᱤᱠᱤ ᱨᱮ ᱨᱚᱱᱚᱲ ᱢᱮᱱᱟᱜᱼᱟ, ᱟᱢ ᱵᱟᱰᱟᱭᱟ? ᱡᱟᱦᱟᱸ ᱫᱚ ᱟᱵᱚ ᱜᱨᱟᱢᱟᱨ ᱵᱚ ᱢᱮᱛᱟᱜ ᱠᱟᱱᱟ᱾ ᱟᱢ ᱢᱟᱲᱟᱝ ᱪᱮᱫ ᱢᱮ᱾ ᱪᱮᱫ ᱠᱟᱛᱮ ᱨᱮᱦᱚᱸ ᱵᱟᱭ ᱜᱟᱱᱚᱜ ᱠᱷᱟᱱ ᱞᱟᱹᱭ ᱢᱮ᱾ ᱵᱟᱝ ᱪᱮᱫ ᱞᱟᱦᱟᱨᱮ ᱪᱤᱠᱟᱹᱢ ᱞᱟᱹᱭᱮᱜᱼᱟ ᱡᱮ ᱵᱟᱭ ᱜᱟᱱᱚᱜᱼᱟ ᱢᱮᱱᱛᱮ? ᱟᱯᱮ ᱡᱩᱣᱟᱹᱱ ᱠᱚᱜᱮ ᱟᱜᱟᱢ ᱥᱟᱶᱛᱟ ᱨᱮᱱ ᱞᱟᱹᱣᱲᱤᱭᱟᱹ ᱠᱟᱱᱟ ᱯᱮ᱾ ᱟᱨ ᱟᱯᱮ ᱠᱚᱜᱮ ᱱᱚᱝᱠᱟᱱ ᱵᱟᱹᱲᱤᱡ ᱩᱭᱦᱟᱹᱨ ᱯᱮ ᱫᱚᱦᱚ ᱞᱮᱠᱷᱟᱱ ᱪᱤᱠᱟᱹᱛᱮ ᱜᱟᱱᱚᱜᱼᱟ? ᱛᱮᱦᱮᱧ ᱱᱚᱣᱟ ᱫᱤᱥᱚᱢ ᱨᱮ ᱟᱵᱚ ᱡᱟᱦᱟᱱᱟᱜ ᱡᱚᱢᱟᱜ ᱡᱚ ᱞᱮᱠᱟ ᱠᱚ ᱜᱮᱫ ᱦᱟᱹᱴᱤᱧ ᱟᱠᱟᱫ ᱵᱚᱱᱟ᱾ ᱨᱟᱡᱽᱟᱹᱨᱤ ᱛᱮᱠᱚ ᱦᱟᱹᱴᱤᱧ ᱵᱷᱮᱜᱟᱨ ᱟᱠᱟᱫ ᱵᱚᱱᱟ᱾ ᱛᱟᱨᱟ ᱫᱚ ᱵᱮᱝᱜᱚᱞ ᱥᱮᱱ, ᱛᱟᱨᱟ ᱫᱚ ᱵᱤᱦᱟᱨ ᱥᱮᱱ, ᱟᱨ ᱠᱤᱪᱷᱤ ᱟᱵᱚ ᱳᱰᱤᱥᱟ ᱥᱮᱱ᱾ ᱠᱚᱢ ᱵᱮᱥᱤ ᱟᱹᱨᱤᱪᱟᱹᱞᱤ ᱨᱮᱦᱚᱸ ᱛᱮᱦᱮᱧ ᱟᱵᱚ ᱵᱚ ᱵᱷᱮᱜᱟᱨ ᱟᱠᱟᱱ ᱜᱮᱭᱟ᱾ ᱟᱵᱚ ᱠᱚ ᱱᱚᱣᱟ ᱫᱤᱥᱚᱢ ᱨᱮ ᱥᱩᱞᱩᱠ ᱱᱤᱨᱟᱹᱭ ᱨᱮ ᱛᱟᱦᱮᱱ ᱞᱟᱹᱜᱤᱫ ᱠᱷᱟᱱ ᱟᱵᱚ ᱡᱮᱛᱮ ᱦᱚᱲ ᱡᱩᱢᱤᱫ ᱛᱟᱦᱮᱸ ᱦᱩᱭ ᱟᱵᱚᱱᱟ᱾ ᱟᱨ ᱚᱞᱪᱤᱠᱤ ᱜᱮ ᱢᱤᱫᱴᱟᱝ ᱥᱩᱛᱟᱹᱢ ᱞᱮᱠᱟᱛᱮ ᱱᱤᱛᱚᱜ ᱟᱵᱚ ᱠᱚ ᱛᱟᱞᱟᱨᱮ ᱢᱮᱱᱟᱜᱼᱟ᱾ ᱟᱨ ᱱᱚᱣᱟ ᱥᱩᱛᱟᱹᱢ ᱛᱮᱜᱮ ᱵᱟᱦᱟ ᱢᱟᱞᱟ ᱞᱮᱠᱟ ᱱᱤᱛᱚᱝ ᱢᱤᱫᱴᱟᱝ ᱢᱟᱞᱟ ᱨᱮᱵᱚ ᱜᱟᱞᱟᱝ ᱢᱤᱫᱚᱜᱼᱟ᱾ ᱱᱚᱣᱟ ᱠᱚᱢᱟ ᱡᱚᱛᱚ ᱴᱷᱤᱠ ᱜᱮᱭᱟ᱾ ᱟᱨ ᱢᱤᱫᱴᱟᱝ ᱢᱚᱱᱨᱮ ᱠᱩᱠᱞᱤ ᱦᱤᱡᱩᱜ ᱠᱟᱱᱟ, ᱚᱞᱪᱤᱠᱤ ᱛᱮ ᱚᱞ ᱞᱮᱠᱷᱟᱱ ᱪᱮᱫ ᱯᱷᱟᱭᱫᱟ ᱢᱮᱱᱟᱜᱼᱟ? ᱟᱨ ᱟᱵᱚ ᱢᱟ ᱦᱟᱭ ᱥᱟᱰᱮ ᱞᱟᱹᱜᱤᱫ ᱛᱮ ᱤᱝᱞᱤᱥ ᱟᱨ ᱵᱟᱝ ᱮᱴᱟᱜ ᱞᱮᱝᱜᱩᱭᱮᱡᱽ ᱛᱮᱵᱚ ᱚᱞᱚᱜ ᱠᱟᱱᱟ᱾ ᱵᱟᱹᱵᱩ, ᱱᱚᱣᱟ ᱫᱚ ᱟᱹᱰᱤ ᱜᱟᱹᱦᱤᱨ ᱠᱟᱛᱷᱟ ᱠᱟᱱᱟ᱾ ᱱᱚᱣᱟ ᱫᱚ ᱟᱢ ᱫᱚᱢ ᱵᱩᱡᱷᱟᱹᱣ ᱫᱟᱲᱮᱭᱟᱜᱼᱟ ᱥᱮ ᱵᱟᱝᱟ, ᱮᱱ ᱨᱮᱦᱚᱸ ᱟᱢ ᱞᱮᱠᱟᱛᱮ ᱱᱚᱣᱟ ᱨᱮᱱᱟᱜ ᱛᱮᱞᱟᱧ ᱮᱢᱟᱢ ᱠᱟᱱᱟ᱾ ᱢᱟ ᱞᱟᱹᱭ ᱢᱮ, ᱟᱢ ᱱᱤᱛᱚᱜ ᱦᱚᱸ ᱟᱭᱳ ᱛᱚᱣᱟ ᱟᱭᱳ ᱴᱷᱮᱱ ᱠᱷᱚᱱᱮᱢ ᱧᱩᱭᱮᱫ ᱜᱮᱭᱟ? ᱜᱚᱢᱠᱮ, ᱱᱚᱣᱟ ᱫᱚ ᱪᱮᱫ ᱠᱩᱠᱞᱤ? ᱟᱢ ᱞᱟᱹᱭ ᱢᱮ, ᱧᱩᱭᱮᱫ ᱟᱢ ᱥᱮ ᱵᱟᱝᱟ? ᱱᱤᱛᱚᱝ ᱫᱚᱧ ᱦᱟᱨᱟᱭᱮᱱᱟ, ᱚᱱᱟ ᱫᱚ ᱵᱟᱞᱮ ᱵᱮᱲᱟ ᱨᱮᱧ ᱧᱩ ᱞᱮᱜᱼᱟ᱾ ᱟᱪᱪᱷᱟ, ᱞᱟᱹᱭ ᱢᱮᱥᱮ, ᱟᱢᱟᱜ ᱠᱚᱲᱟᱢ ᱨᱮ ᱛᱤ ᱫᱚᱦᱚ ᱠᱟᱛᱮ ᱞᱟᱹᱭ ᱢᱮ, ᱪᱮᱫ ᱱᱤᱛᱚᱜ ᱦᱟᱨᱟ ᱠᱟᱛᱮ ᱫᱚ ᱟᱭᱳ ᱛᱚᱣᱟ ᱨᱮᱱᱟᱜ ᱪᱮᱫ ᱵᱷᱮᱞᱩ ᱦᱚᱸ ᱵᱟᱹᱱᱩᱜᱼᱟ ᱢᱮᱱᱛᱮ? ᱟᱢ ᱞᱟᱹᱭ ᱫᱟᱲᱮᱭᱟᱜᱼᱟ? ᱥᱮ ᱱᱚᱣᱟ ᱫᱤᱥᱚᱢ ᱨᱮ ᱚᱠᱚᱭ ᱞᱟᱹᱭ ᱫᱟᱲᱮᱭᱟᱜᱼᱟ? ᱚᱞᱪᱤᱠᱤ ᱡᱟᱱᱟᱢ ᱯᱟᱹᱨᱥᱤ ᱫᱚ ᱟᱭᱳ ᱛᱚᱣᱟ ᱥᱟᱞᱟᱜ ᱥᱚᱢᱟᱱ᱾ ᱚᱱᱟᱛᱮ ᱚᱞ ᱜᱩᱨᱩ ᱠᱤᱱ ᱚᱞ ᱦᱚᱴᱚ ᱟᱠᱟᱫᱼᱟ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱨᱟᱦᱟᱭ᱾ ᱡᱟᱱᱟᱢ ᱯᱟᱹᱨᱥᱤ ᱫᱚ ᱱᱤᱫᱷᱟᱹᱱ ᱨᱮᱦᱚᱸ ᱚᱱᱟᱜᱮ ᱥᱚᱨᱮᱥᱟ᱾ ᱥᱟᱱᱟᱢ ᱠᱚᱜᱮ ᱡᱚᱦᱟᱨ᱾ ᱵᱟᱹᱫᱽ ᱵᱟᱹᱭᱦᱟᱹᱲ ᱪᱟᱥ ᱠᱟᱹᱢᱤ ᱫᱚᱵᱚᱱ ᱠᱟᱹᱢᱤᱭᱟ ᱜᱚᱲᱚ ᱜᱚᱯᱚᱲᱚ ᱟᱛᱮ᱾ ᱥᱟᱶᱛᱟ ᱵᱟᱹᱭᱦᱟᱹᱲ ᱫᱚᱵᱚᱱ ᱩᱰᱷᱟᱹᱣᱟ ᱥᱟᱱᱟᱢ ᱦᱚᱲᱛᱮ᱾ ᱟᱞᱮ ᱡᱮᱜᱮᱛ ᱡᱟᱠᱟᱛ ᱨᱤᱱ ᱥᱟᱱᱟᱢ ᱠᱷᱮᱨᱣᱟᱲ ᱦᱚᱲ ᱦᱚᱯᱚᱱ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱫᱮᱞᱟᱵᱚᱱ ᱥᱟᱱᱟᱢ ᱠᱚᱛᱮ ᱜᱮ ᱱᱚᱣᱟ ᱯᱟᱹᱨᱥᱤ ᱯᱚᱦᱟ ᱫᱚᱵᱚᱱ ᱡᱚᱛᱚᱱ ᱦᱟᱨᱟᱭᱟ᱾ ᱢᱟ ᱮᱱᱠᱷᱟᱱ ᱡᱚᱦᱟᱨ ᱜᱮ᱾ ᱡᱚᱦᱟᱨ᱾